ᱥᱮᱬᱟ ᱜᱞᱟᱥ ᱨᱮ ᱦᱟᱛᱟᱭᱟᱢ? ᱦᱩᱰᱤᱧ ᱜᱞᱟᱥ ᱵᱮᱥ ᱛᱚ᱾ ᱪᱚᱞᱚ, ᱪᱚᱞᱚ, ᱪᱚᱞᱚ᱾ ᱦᱮᱸ᱾ ᱪᱟᱵᱟ ᱠᱮᱜᱼᱟᱭ, ᱪᱟᱵᱟ ᱠᱮᱜᱼᱟᱭ ᱯᱩᱨᱟᱹ᱾ ᱪᱤᱠᱟᱹ ᱠᱮᱜᱼᱟᱢ? ᱜᱤᱰᱤ ᱠᱮᱜᱼᱟᱢ ᱪᱮᱫᱟᱜ? ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱟᱭᱜᱟ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱛᱮᱦᱮᱧ ᱫᱚ ᱤᱧ ᱟᱨ ᱵᱤᱴᱤ ᱜᱮ ᱢᱮᱱᱟᱜ ᱞᱤᱧᱟ ᱱᱟᱦᱟᱜ᱾ ᱛᱚ ᱥᱚᱵ ᱫᱤᱱ ᱞᱮᱠᱟ ᱜᱮ ᱵᱤᱴᱤ ᱟᱡ ᱵᱟᱵᱟ ᱪᱟᱞᱟᱣ ᱟᱠᱟᱱᱟᱭ ᱠᱟᱹᱢᱤ ᱛᱮ, ᱥᱮᱛᱟᱜ ᱵᱮᱲᱟ ᱜᱮ ᱡᱚᱢ ᱵᱟᱲᱟ ᱠᱟᱛᱮ ᱩᱱᱤ ᱫᱚ ᱥᱮᱱ ᱦᱩᱭ ᱠᱟᱱᱟᱭ᱾ ᱟᱨ ᱟᱹᱞᱤᱧ ᱫᱚ ᱡᱚᱢ ᱵᱟᱲᱟ ᱠᱟᱛᱮ ᱱᱚᱣᱟ ᱱᱤᱛᱚᱜ ᱵᱷᱤᱰᱤᱭᱳ ᱠᱚ ᱮᱛᱚᱦᱚᱵᱮᱜᱼᱟ ᱞᱤᱧ᱾ ᱟᱨ ᱱᱚᱣᱟ ᱨᱮᱱᱟᱜ ᱞᱟᱦᱟ ᱵᱞᱚᱜ ᱨᱮᱢᱟ ᱧᱮᱞ ᱞᱮᱜᱼᱟ ᱯᱮ, ᱯᱮᱲᱟ ᱠᱚ ᱦᱮᱡ ᱞᱮᱱᱟ ᱠᱚ᱾ ᱛᱚ ᱚᱱᱟ ᱠᱷᱟᱹᱛᱤᱨ ᱟᱹᱰᱤ ᱪᱚᱨᱚᱠ ᱢᱟᱱᱮ ᱫᱤᱱᱴᱟ ᱠᱟᱴᱟ ᱞᱮᱱᱟ, ᱢᱮᱱᱠᱷᱟᱱ ᱛᱮᱦᱮᱧ ᱠᱷᱚᱱ ᱯᱷᱮᱨ ᱮᱠᱞᱟ ᱜᱮ ᱛᱟᱦᱮᱸ ᱦᱩᱭᱩᱜ ᱛᱟᱹᱞᱤᱧᱟ ᱱᱟᱦᱟᱜ᱾ ᱟᱨ ᱦᱳᱭ, ᱚᱲᱟᱜ ᱨᱮᱱᱟᱜ ᱠᱟᱹᱢᱤ ᱠᱚ ᱡᱟ ᱛᱟᱦᱮᱱ ᱜᱮᱭᱟ ᱢᱚᱴᱟᱢᱩᱴᱤ ᱡᱷᱚᱛᱚ ᱠᱚᱢᱯᱞᱤᱴ, ᱠᱷᱟᱹᱞᱤ ᱱᱤᱛᱚᱜ ᱪᱚᱸᱫᱟ ᱵᱟᱥᱟᱝ ᱨᱮᱱᱟᱜ ᱠᱟᱹᱢᱤᱴᱟ ᱜᱮ ᱢᱮᱱᱟᱜᱼᱟ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱱᱚᱰᱮ ᱵᱤᱴᱤ ᱪᱮᱫ ᱪᱤᱠᱟᱹᱭᱮᱜᱼᱟᱭ? ᱠᱷᱮᱞᱮᱜᱼᱟᱭ᱾ ᱛᱚ ᱵᱤᱴᱤ ᱫᱚ ᱟᱡᱟᱜ ᱦᱤᱥᱟᱹᱵ ᱛᱮ ᱠᱷᱮᱞᱮᱜᱼᱟᱭ, ᱡᱷᱚᱛᱚ ᱠᱷᱩᱞᱟᱹᱭᱮᱜᱼᱟᱭ ᱰᱨᱚᱭᱟᱨ ᱠᱚ, ᱢᱟᱱᱮ ᱩᱱᱤᱭᱟᱜ ᱠᱷᱮᱞ ᱟᱞᱜᱟ ᱞᱮᱵᱮᱞ ᱨᱮ᱾ ᱧᱮᱞ ᱛᱟᱵᱚᱱ ᱯᱮ, ᱢᱟᱱᱮ ᱚᱱᱟ ᱰᱨᱚᱭᱟᱨ ᱨᱮ ᱢᱟᱱᱮ ᱡᱟ ᱡᱤᱱᱤᱥ ᱢᱮᱱᱟᱜᱼᱟ ᱡᱷᱚᱛᱚ ᱵᱟᱹᱲᱛᱤ ᱡᱤᱱᱤᱥ, ᱚᱱᱟ ᱫᱚᱨᱠᱟᱨ ᱡᱤᱱᱤᱥ ᱵᱟᱝᱟ, ᱢᱮᱱᱠᱷᱟᱱ ᱩᱱᱤ ᱡᱷᱚᱛᱚ ᱚᱸᱰᱮ ᱜᱮ ᱥᱟᱢᱵᱟ ᱠᱟᱛᱮ ᱫᱚᱦᱚᱭᱟᱭ ᱟᱨ ᱜᱤᱰᱤ ᱦᱚᱸ ᱵᱟᱭ ᱜᱤᱰᱤ ᱦᱚᱪᱚᱭᱟ᱾ ᱚᱱᱮ ᱧᱮᱞ ᱛᱟᱵᱚᱱ ᱯᱮ ᱪᱮᱫ ᱟᱹᱜᱩ ᱠᱮᱜᱼᱟᱭ, ᱱᱚᱜᱼᱚᱭ ᱠᱚᱞᱜᱮᱴ ᱨᱮᱱᱟᱜ ᱪᱩᱠᱟᱹᱴᱟᱜ, ᱢᱟᱱᱮ ᱪᱟᱵᱟ ᱟᱠᱟᱱᱟ ᱠᱚᱞᱜᱮᱴ, ᱚᱱᱟ ᱯᱮᱠᱮᱴ ᱴᱟ ᱟᱨᱠᱤ᱾ ᱛᱚ ᱦᱳᱭ, ᱪᱚᱞᱚ ᱠᱟᱹᱴᱤᱡ ᱠᱟᱹᱴᱤᱡ ᱪᱚᱸᱫᱟ ᱵᱟᱥᱟᱝ ᱨᱮᱱᱟᱜ ᱮᱛᱚᱦᱚᱵ ᱞᱮᱜᱤᱧ, ᱛᱟᱨᱯᱚᱨᱮ ᱟᱵᱟᱨ ᱛᱩᱯᱩ ᱠᱚ ᱠᱚᱨᱟᱣ ᱦᱩᱭᱩᱜ ᱛᱤᱧᱟᱹ ᱱᱟᱦᱟᱜ᱾ ᱛᱮᱦᱮᱧ ᱟᱹᱣᱨᱤ ᱛᱩᱯᱩᱱᱟᱹᱧ ᱱᱟᱦᱟᱜ, ᱟᱨ ᱵᱤᱴᱤ ᱦᱚᱸ ᱟᱹᱣᱨᱤ ᱛᱩᱯᱩ ᱦᱚᱪᱚᱭᱤᱧ᱾ ᱱᱤᱛᱚᱜ ᱵᱟᱡᱟᱜ ᱠᱟᱱᱟ 9ᱴᱟ᱾ ᱛᱚ ᱞᱚᱜᱚᱱ ᱞᱚᱜᱚᱱ ᱯᱷᱟᱴᱟᱯᱷᱟᱴ ᱪᱚᱸᱫᱟ ᱠᱚᱢᱯᱞᱤᱴ ᱦᱩᱭᱩᱜᱼᱟ, ᱪᱮᱫᱟᱜ ᱥᱮ ᱱᱮᱛᱟᱨ ᱫᱤᱱ ᱫᱚᱢᱮ ᱩᱫᱽᱜᱟᱹᱨ ᱧᱩᱨᱩᱜ ᱠᱟᱱᱟ᱾ ᱛᱚ ᱡᱟᱹᱥᱛᱤ ᱞᱮᱴ ᱤᱫᱤ ᱞᱮᱠᱷᱟᱱ ᱟᱫᱚ ᱪᱚᱸᱫᱟ ᱦᱚᱸ ᱵᱟᱝ ᱥᱟᱱᱟᱧᱟ, ᱟᱨ ᱮᱛᱚ ᱞᱚᱞᱚ ᱵᱩᱡᱷᱟᱹᱜᱼᱟ, ᱮᱛᱚ ᱞᱚᱞᱚ ᱵᱩᱡᱷᱟᱹᱜᱼᱟ, ᱚᱱᱟ ᱫᱚ ᱟᱞᱚᱯᱮ ᱞᱟᱹᱭᱟ᱾ ᱛᱚ ᱪᱚᱞᱚ, ᱛᱮᱦᱮᱧ ᱟᱯᱮ ᱥᱟᱞᱟᱜ ᱥᱮᱭᱟᱨ ᱯᱮᱭᱟᱹᱧ ᱢᱤᱫᱴᱟᱝ ᱯᱟᱥᱛᱟ ᱨᱮᱱᱟᱜ ᱨᱮᱥᱤᱯᱤ᱾ ᱱᱚᱣᱟ ᱯᱟᱥᱛᱟ ᱛᱮᱦᱮᱧ ᱵᱮᱱᱟᱣᱤᱧ ᱟᱜᱟᱨᱳ ᱵᱨᱟᱱᱰ ᱨᱮᱱᱟᱜ ᱟᱜᱟᱨᱳ ᱨᱮᱡᱮᱱᱥᱤ ᱴᱨᱤᱯᱞᱤ ᱥᱴᱮᱱᱞᱮᱥ ᱥᱴᱤᱞ ᱥᱚᱥᱯᱚᱴ ᱨᱮ᱾ ᱟᱨ ᱱᱚᱣᱟ ᱨᱮᱱᱟᱜ ᱵᱚᱰᱤ ᱛᱷᱤᱠᱴᱟ ᱛᱟᱦᱮᱱ ᱠᱟᱱᱟ 2.5 mm᱾ ᱟᱨ ᱱᱚᱣᱟ ᱨᱮ ᱵᱟᱨᱭᱟ ᱨᱤᱵᱷᱤᱴᱮᱰ ᱦᱮᱱᱰᱮᱞ ᱦᱚᱸ ᱢᱮᱱᱟᱜᱼᱟ, ᱥᱟᱶᱛᱮ ᱜᱞᱟᱥ ᱨᱮᱱᱟᱜ ᱰᱷᱟᱠᱠᱚᱱ ᱦᱚᱸ ᱢᱮᱱᱟᱜᱼᱟ᱾ ᱱᱚᱣᱟ ᱜᱮᱥ ᱟᱨ ᱤᱱᱰᱟᱠᱥᱚᱱ ᱵᱟᱨᱭᱟ ᱨᱮᱜᱮ ᱪᱚᱸᱫᱟ ᱫᱟᱲᱮᱭᱟᱜᱼᱟ ᱵᱚᱱ᱾ ᱛᱚ ᱪᱚᱞᱚ, ᱱᱤᱛᱚᱜ ᱵᱮᱱᱟᱣ ᱞᱮᱜᱮ ᱵᱚᱱ ᱯᱟᱥᱛᱟ᱾ ᱟᱨ ᱱᱚᱣᱟ ᱯᱟᱥᱛᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱟᱨ ᱱᱚᱣᱟ 100% ᱰᱩᱨᱟᱢ ᱣᱤᱴ ᱛᱮ ᱵᱮᱱᱟᱣ ᱠᱟᱱᱟ, ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤᱜᱟᱱ ᱯᱨᱳᱴᱤᱱ ᱦᱚᱸ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱟᱨ ᱥᱟᱶᱛᱮ ᱱᱚᱣᱟ ᱟᱜᱟᱨᱳ ᱨᱮᱱᱟᱜ ᱥᱚᱥ ᱯᱚᱴ ᱠᱩᱥᱤᱜ ᱠᱟᱱᱟ ᱯᱮ, ᱛᱚ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱚᱸᱰᱮ ᱠᱷᱚᱱ ᱵᱟᱨᱭᱟ ᱯᱨᱚᱰᱟᱠᱴ ᱜᱮ ᱪᱮᱠ ᱟᱣᱩᱴ ᱫᱟᱲᱮᱭᱟᱜᱼᱟ ᱯᱮ᱾ ᱛᱚ ᱱᱚᱜᱼᱚᱭ ᱥᱳᱱᱟ ᱥᱮᱛᱟᱜ ᱯᱟᱭᱟᱨ ᱨᱮᱜᱮ ᱦᱟᱹᱠᱩ ᱠᱤᱨᱤᱧ ᱦᱚᱴᱚ ᱟᱠᱟᱫᱤᱧᱟ᱾ ᱯᱮᱭᱟ ᱦᱟᱹᱠᱩ ᱢᱮᱱᱟᱜᱼᱟ, ᱯᱮ ᱦᱚᱲ ᱞᱟᱹᱜᱤᱫ ᱯᱮᱭᱟ ᱯᱤᱥ, ᱢᱤᱫᱴᱟᱝ ᱤᱧ ᱞᱟᱹᱜᱤᱫ, ᱢᱤᱫᱴᱟᱝ ᱥᱳᱱᱟ ᱞᱟᱹᱜᱤᱫ, ᱢᱤᱫᱴᱟᱝ ᱫᱚ ᱵᱤᱴᱤ ᱞᱟᱹᱜᱤᱫ᱾ ᱟᱨ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱥᱤᱨᱟ ᱦᱟᱹᱠᱩ ᱟᱨᱠᱤ᱾ ᱱᱚᱣᱟ ᱩᱲᱤᱭᱟ ᱛᱮ ᱥᱤᱨᱟ ᱞᱟᱹᱭ ᱜᱮᱭᱟ ᱠᱚ, ᱟᱨ ᱵᱮᱝᱜᱚᱞ ᱨᱮᱢᱟ ᱵᱷᱳᱞᱟ ᱞᱟᱹᱭ ᱜᱮᱭᱟ ᱠᱚ, ᱥᱟᱱᱛᱟᱲ ᱛᱮ ᱪᱮᱫ ᱞᱟᱹᱭ ᱜᱮᱭᱟ ᱠᱚ, ᱟᱯᱮ ᱡᱩᱫᱤ ᱵᱟᱰᱟᱭ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱪᱮᱫ ᱪᱤᱠᱟᱹᱭᱟ ᱢᱟᱢᱟ ᱱᱚᱰᱮ? ᱟᱢ ᱦᱟᱹᱠᱩ ᱡᱚᱢᱟᱢ? ᱦᱟᱹᱠᱩ ᱡᱚᱢᱟᱢ? ᱦᱮᱸ? ᱦᱟᱹᱠᱩ ᱡᱚᱢ ᱠᱚᱣᱟᱢ? ᱳ᱾ ᱛᱚ ᱱᱚᱜᱼᱚᱭ ᱤᱧ ᱱᱤᱛᱚᱜ ᱢᱤᱫᱴᱮᱱ ᱢᱤᱫᱴᱮᱱ ᱠᱟᱛᱮ ᱠᱟᱹᱢᱤᱭᱟᱹᱧ ᱱᱟᱦᱟᱜ, ᱟᱨ ᱵᱤᱴᱤ ᱦᱚᱸ ᱤᱧᱟᱹᱜ ᱛᱟᱭᱱᱚᱢ ᱛᱟᱭᱱᱚᱢ ᱨᱮ ᱟᱹᱪᱩᱨ ᱵᱟᱲᱟᱜᱼᱟᱭ ᱱᱟᱦᱟᱜ, ᱩᱱᱤ ᱦᱚᱸ ᱜᱚᱲᱚᱭᱤᱧᱟᱭ ᱱᱟᱦᱟᱜ᱾ ᱟᱨ ᱧᱮᱞ ᱛᱟᱵᱚᱱ ᱯᱮ, ᱱᱩᱠᱩ ᱦᱟᱹᱠᱩ ᱵᱟᱞᱟ ᱮᱛᱚ ᱵᱚᱫᱢᱟᱥ ᱜᱮᱭᱟ ᱠᱚ, ᱡᱮᱫᱤᱱ ᱢᱟᱱᱮ ᱫᱚᱨᱠᱟᱨ ᱛᱟᱦᱮᱱ ᱜᱮᱭᱟ, ᱩᱱ ᱦᱤᱞᱳᱜ ᱫᱚ ᱢᱟᱱᱮ ᱦᱟᱹᱠᱩ ᱵᱟᱞᱟ ᱜᱮ ᱵᱟᱝ ᱦᱤᱡᱩᱜᱼᱟ᱾ ᱟᱨ ᱥᱮᱛᱟᱜ ᱯᱟᱭᱟᱨ ᱨᱮᱜᱮ ᱱᱚᱰᱮ ᱦᱮᱡ ᱞᱮᱱᱟ ᱦᱟᱹᱠᱩ ᱵᱟᱞᱟ, ᱚᱸᱰᱮ ᱠᱷᱚᱱ ᱜᱮ ᱥᱳᱱᱟ ᱱᱚᱣᱟ ᱠᱤᱨᱤᱧ ᱦᱚᱴᱚ ᱠᱟᱫᱤᱧᱟ᱾ ᱯᱷᱤᱨ ᱱᱤᱭᱟᱹ ᱵᱷᱤᱛᱨᱤ ᱨᱮᱜᱮ ᱟᱨᱚ ᱵᱟᱨᱭᱟ ᱯᱮᱭᱟ ᱜᱟᱱ ᱦᱟᱹᱠᱩ ᱵᱟᱞᱟ ᱢᱟᱱᱮ ᱦᱩᱲᱤ ᱦᱩᱲᱤ ᱛᱮ ᱪᱟᱞᱟᱣ ᱮᱱᱟ ᱠᱚ᱾ ᱟᱨ ᱡᱮᱫᱤᱱ ᱫᱚᱨᱠᱟᱨ ᱛᱟᱦᱮᱱᱟ, ᱥᱮᱫᱤᱱ ᱢᱟᱱᱮ ᱠᱚᱭᱚᱜ ᱠᱟᱭᱟᱢ ᱡᱮ ᱢᱤᱫᱴᱟᱝ ᱦᱟᱹᱠᱩ ᱵᱟᱞᱟ ᱦᱤᱡᱩᱜ ᱠᱟᱱᱟ ᱥᱮ ᱵᱟᱝ, ᱚᱱᱟ ᱴᱟᱭᱤᱢ ᱨᱮ ᱢᱤᱫᱴᱟᱝ ᱦᱟᱹᱠᱩ ᱵᱟᱞᱟ ᱨᱮᱱᱟᱜ ᱟᱛᱟ ᱯᱟᱛᱟ ᱵᱟᱝ ᱛᱟᱦᱮᱱᱟ᱾ ᱛᱚ ᱴᱷᱤᱠ ᱜᱮᱭᱟ, ᱯᱷᱚᱴᱟᱯᱷᱚᱴ ᱱᱚᱣᱟ ᱠᱚ ᱠᱟᱹᱴᱤᱡ ᱥᱚᱡᱟᱣ ᱞᱮᱜᱤᱧ, ᱥᱚᱡᱟᱣ ᱠᱟᱛᱮ ᱱᱚᱣᱟ ᱜᱮᱫ ᱞᱮᱜᱤᱧ, ᱛᱟᱨᱯᱚᱨ ᱟᱵᱟᱨ ᱦᱤᱡᱩᱜ ᱠᱟᱱᱟ᱾ ᱢᱤᱫᱴᱟᱝ ᱛᱟᱞᱟᱨᱮ ᱯᱷᱳᱱ ᱦᱮᱡ ᱞᱮᱱᱟ, ᱛᱚ ᱯᱷᱳᱱ ᱛᱮ ᱨᱚᱯᱚᱲ ᱨᱚᱯᱚᱲ ᱛᱮ ᱠᱟᱹᱴᱤᱡ ᱞᱮᱴ ᱮᱱᱟᱹᱧ᱾ ᱛᱚ ᱪᱚᱸᱫᱟ ᱵᱟᱥᱟᱝ ᱛᱮ ᱤᱧᱟᱹᱜ ᱞᱮᱴ ᱮᱱ ᱛᱤᱧᱟ᱾ ᱱᱚᱱᱛᱮ ᱨᱮᱢᱟ ᱞᱟᱹᱭᱟᱫ ᱛᱟᱦᱮᱱᱤᱧ ᱡᱮ ᱞᱚᱜᱚᱱ ᱞᱚᱜᱚᱱ ᱪᱚᱸᱫᱟ ᱠᱟᱛᱮ ᱠᱟᱹᱢᱤ ᱪᱟᱵᱟᱧ, ᱢᱮᱱᱠᱷᱟᱱ ᱛᱮᱦᱮᱧ ᱞᱮᱴ ᱫᱚ ᱞᱮᱴ ᱮᱱᱟᱹᱧ᱾ ᱟᱨ ᱱᱚᱜᱼᱚᱭ ᱧᱮᱞ ᱛᱟᱵᱚᱱ ᱯᱮ, ᱱᱚᱰᱮ ᱟᱹᱜᱩ ᱠᱟᱜ ᱞᱤᱧ ᱟᱹᱞᱤᱧ ᱵᱟᱱᱟ ᱦᱚᱲ ᱞᱟᱹᱜᱤᱫ ᱡᱩᱥ᱾ ᱛᱟᱭ ᱛᱚ ᱢᱟᱢᱟ, ᱟᱢ ᱧᱩᱭᱟᱢ ᱛᱚ? ᱱᱮ, ᱱᱮ, ᱱᱮ᱾ ᱛᱚ ᱱᱚᱜᱼᱚᱭ ᱤᱧ ᱦᱚᱸ ᱠᱳᱞᱰ ᱰᱨᱤᱝᱠᱥ ᱧᱩ ᱞᱮ, ᱧᱮᱞ ᱞᱮᱠᱷᱟᱱ ᱩᱱᱤ ᱦᱚᱸ ᱠᱳᱞᱰ ᱰᱨᱤᱝᱠᱥ ᱧᱩᱭᱟ᱾ ᱛᱚ ᱚᱱᱟ ᱠᱷᱟᱹᱛᱤᱨ ᱛᱮ ᱤᱧ ᱫᱚ ᱠᱳᱞᱰ ᱰᱨᱤᱝᱠᱥ ᱠᱟᱹᱴᱤᱡ ᱟᱹᱜᱩ ᱠᱟᱹᱧ᱾ ᱧᱩᱭ ᱢᱮᱥᱮ, ᱵᱮᱥ ᱜᱮᱭᱟ᱾ ᱪᱤᱭᱟᱨᱥ᱾ ᱧᱩᱭ ᱢᱮ, ᱧᱩ, ᱧᱩ ᱠᱚᱫᱚ, ᱧᱩ ᱠᱚᱫᱚ, ᱧᱩ ᱠᱚᱫᱚ, ᱧᱩ ᱠᱚᱫᱚ᱾ ᱮ ᱱᱟ, ᱱᱩᱭ ᱢᱟ ᱟᱹᱰᱤ ᱥᱤᱭᱟᱱᱟ ᱜᱤᱫᱽᱨᱟᱹ ᱫᱚ᱾ ᱤᱧ ᱫᱚ ᱵᱷᱟᱵᱤ ᱠᱤ ᱡᱮ ᱱᱚᱣᱟ ᱨᱮᱫᱚ ᱤᱭᱟᱹ ᱡᱩᱥ ᱢᱮᱱᱟᱜᱼᱟ, ᱪᱮᱫ ᱞᱟᱹᱭ ᱜᱮᱭᱟ ᱠᱚ, ᱱᱚᱣᱟ ᱫᱚ ᱵᱮᱫᱟᱱᱟ ᱡᱩᱥ ᱢᱮᱱᱟᱜᱼᱟ, ᱟᱨ ᱱᱚᱣᱟ ᱫᱚ ᱠᱳᱞᱰ ᱰᱨᱤᱝᱠᱥ᱾ ᱩᱱᱤ ᱫᱚ ᱵᱮᱫᱟᱱᱟ ᱮᱢᱟᱭ᱾ ᱢᱟ, ᱩᱱᱤ ᱢᱟ ᱠᱳᱞᱰ ᱰᱨᱤᱝᱠᱥ ᱜᱮ ᱦᱟᱛᱟᱣᱮᱫ ᱫᱚᱭ᱾ ᱮ, ᱮ, ᱢᱟᱢᱟ, ᱮ, ᱢᱟᱢᱟ᱾ ᱮ, ᱦᱟᱯᱮ, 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 ᱦᱟᱯᱮ᱾ ᱥᱮᱬᱟ ᱜᱞᱟᱥ ᱨᱮ ᱦᱟᱛᱟᱭᱟᱢ? ᱦᱩᱰᱤᱧ ᱜᱞᱟᱥ ᱵᱮᱥ ᱛᱚ᱾ ᱪᱚᱞᱚ, ᱪᱚᱞᱚ, ᱪᱚᱞᱚ᱾ ᱦᱮᱸ᱾ ᱪᱟᱵᱟ ᱠᱮᱜᱼᱟᱭ, ᱪᱟᱵᱟ ᱠᱮᱜᱼᱟᱭ ᱯᱩᱨᱟᱹ᱾ ᱦᱮ, ᱪᱤᱠᱟᱹ ᱠᱮᱭᱟᱢ? ᱜᱤᱰᱤ ᱠᱮᱭᱟᱢ ᱪᱮᱫᱟᱜ? ᱪᱮᱫ ᱛᱮ ᱢᱩᱪᱷᱤᱧ? ᱢᱟᱱᱮ ᱠᱟᱹᱢᱤ ᱵᱟᱲᱟ ᱞᱟᱹᱜᱤᱫ ᱩᱥᱛᱟᱫ ᱱᱩᱭ ᱜᱤᱫᱽᱨᱟᱹ᱾ ᱤᱧᱟᱹᱜ ᱠᱟᱹᱢᱤ ᱵᱟᱲᱟ ᱠᱮᱫ ᱛᱤᱧᱟ᱾ ᱤᱧ ᱵᱷᱟᱹᱵᱤ ᱞᱤᱧ ᱤᱧ ᱜᱮ ᱥᱮᱭᱟᱱᱟ, ᱩᱱᱤ ᱢᱟ ᱤᱧ ᱴᱷᱮᱱ ᱠᱷᱚᱱ ᱰᱚᱵᱚᱞ ᱥᱮᱭᱟᱱᱟ᱾ ᱱᱮ ᱞᱟᱛᱟᱨ, ᱞᱟᱛᱟᱨ ᱧᱩᱭ ᱢᱮ, ᱱᱮ ᱡᱷᱚᱛᱚ ᱤᱭᱟᱹ ᱱᱚᱥᱴᱚ ᱪᱟᱵᱟ ᱠᱮᱭᱟᱢ, ᱱᱮ᱾ ᱱᱮ᱾ ᱛᱚ ᱱᱚᱜᱼᱚᱭ ᱱᱤᱛᱚᱜ ᱛᱩᱯᱩ ᱵᱟᱲᱟ ᱠᱚ ᱠᱚᱢᱯᱞᱤᱴ ᱠᱟᱛᱮ, ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱡᱚᱢ ᱫᱩᱲᱩᱵ ᱟᱠᱟᱱᱟᱞᱤᱧ ᱱᱟᱦᱟᱜ ᱤᱧ ᱟᱨ ᱵᱤᱴᱤ᱾ ᱟᱨ ᱥᱳᱱᱟ ᱴᱷᱮᱱ ᱠᱚᱞ ᱞᱮᱫᱟᱹᱧ ᱡᱮ ᱛᱤᱱᱟᱹᱜ ᱞᱮᱴᱚᱜᱼᱟᱭ, ᱛᱚ ᱞᱟᱹᱭ ᱠᱮᱜᱼᱟᱭ ᱞᱮᱴᱚᱜᱼᱟᱭ ᱱᱟᱦᱟᱜ᱾ ᱟᱨ ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱤᱧ ᱜᱮ ᱜᱚᱲᱚᱣᱟᱭ ᱞᱟᱹᱜᱤᱫ᱾ ᱟᱨ ᱱᱮᱛᱟᱨ ᱫᱚ ᱡᱩᱫᱤ ᱮᱠᱞᱟ ᱡᱚᱢ ᱫᱩᱲᱩᱵ ᱦᱚᱪᱚᱭ ᱠᱟᱹᱱᱟᱹᱧ, ᱟᱫᱚ ᱵᱟᱭ ᱡᱚᱢᱮᱜᱼᱟ᱾ ᱚᱱᱟ ᱠᱷᱟᱹᱛᱤᱨ ᱛᱮ ᱢᱤᱫ ᱥᱟᱶᱛᱮ ᱡᱚᱢ ᱫᱩᱲᱩᱵ ᱟᱠᱟᱱᱟᱞᱤᱧ ᱱᱟᱦᱟᱜ᱾ ᱛᱚ ᱱᱚᱜᱼᱚᱭ ᱱᱚᱰᱮ ᱵᱤᱴᱤᱭᱟᱜ ᱡᱚᱢ ᱫᱩᱲᱩᱵ ᱦᱩᱭ ᱠᱟᱭ ᱟᱨ ᱱᱚᱜᱼᱚᱭ ᱱᱚᱰᱮᱧ ᱫᱩᱲᱩᱵ ᱟᱠᱟᱱᱟᱹᱧ ᱤᱧᱟᱹᱜ ᱡᱚᱢᱟᱜ ᱱᱤᱭᱮ᱾ ᱟᱨ ᱦᱮᱱᱟᱝ ᱜᱮ ᱫᱮᱠᱷᱟ ᱞᱮᱫ ᱯᱮᱭᱟᱹᱧ ᱱᱚᱜᱼᱚᱭ ᱚᱱᱟ ᱦᱟᱹᱠᱩ ᱜᱮ ᱵᱤᱴᱤ ᱫᱚ ᱱᱚᱰᱮ ᱠᱷᱚᱱ ᱜᱮ ᱵᱟᱪᱷᱟ ᱠᱟᱛᱮ ᱮᱢᱟᱹᱧ ᱱᱟ, ᱩᱱᱤ ᱫᱚ ᱵᱟᱝ ᱮᱢ ᱟᱠᱟᱫᱮ᱾ ᱟᱨ ᱥᱟᱶᱛᱮ ᱮᱱᱟᱝ ᱛᱟᱦᱮᱱ ᱚᱱᱟ ᱫᱚ ᱵᱟᱝ ᱡᱚᱢ ᱦᱩᱭᱩᱜᱼᱟ, ᱦᱮᱸ? ᱮᱢᱟᱢ ᱠᱟᱹᱱᱟᱹᱧ, ᱟᱢ ᱵᱟᱝ ᱵᱟᱪᱷᱟ ᱫᱟᱲᱮᱭᱟᱜ ᱫᱚᱢ᱾ ᱴᱮᱥᱴᱤ ᱵᱩᱡᱷᱟᱹᱜ ᱠᱟᱱᱟ? ᱟᱢ ᱢᱟ ᱦᱟᱹᱠᱩ ᱵᱟᱝ ᱵᱟᱪᱷᱟ ᱫᱟᱲᱮᱭᱟᱜ ᱜᱮ ᱫᱚᱢ, ᱚᱱᱟ ᱠᱷᱟᱹᱛᱤᱨ ᱛᱮ ᱤᱧ ᱵᱟᱪᱷᱟ ᱠᱟᱛᱮ ᱮᱢᱟᱢ ᱠᱟᱹᱱᱟᱹᱧ, ᱦᱮᱸ? ᱛᱚ ᱱᱚᱜᱼᱚᱭ ᱵᱤᱴᱤ ᱡᱚᱢ ᱫᱩᱲᱩᱵ ᱦᱩᱭ ᱠᱟᱱᱟᱭ ᱱᱟᱦᱟᱜ, ᱟᱨ ᱛᱮᱦᱮᱧᱟᱜ ᱢᱮᱱᱩ ᱨᱮ ᱢᱮᱱᱟᱜᱼᱟ ᱦᱮᱱᱟᱝᱟᱜ ᱫᱮᱠᱷᱟ ᱞᱮᱫ ᱯᱮᱭᱟᱹᱧ ᱦᱟᱹᱠᱩ ᱩᱛᱩ, ᱟᱨ ᱥᱟᱶᱛᱮ ᱦᱩᱭᱩᱜ ᱠᱟᱱᱟ ᱱᱚᱜᱼᱚᱭ ᱩᱪᱷᱟᱹ ᱟᱹᱞᱩ ᱯᱷᱨᱟᱭ᱾ ᱛᱚ ᱮᱢ ᱢᱟ ᱮᱢ ᱟᱠᱟᱫᱤᱧ ᱩᱪᱷᱟᱹ ᱟᱹᱞᱩ ᱯᱷᱨᱟᱭ, ᱫᱮᱠᱷᱤ ᱡᱚᱢᱮᱫᱼᱟᱭ ᱥᱮ ᱵᱟᱝᱟ᱾ ᱡᱚᱢ ᱠᱚᱢ ᱜᱮᱭᱟᱭ, ᱠᱷᱮᱞ ᱜᱮᱭᱟᱭ ᱡᱟᱹᱥᱛᱤ᱾ ᱛᱚ ᱧᱮᱞ ᱞᱮᱜᱮ ᱵᱚᱱ ᱛᱤᱱᱟᱹᱜ ᱜᱟᱱ ᱡᱚᱢᱮᱫᱼᱟᱭ᱾ ᱤᱧ ᱦᱚᱸ ᱡᱚᱢ ᱞᱮᱜᱤᱧ ᱯᱷᱟᱴᱟᱯᱷᱟᱴ, ᱡᱚᱢ ᱵᱟᱲᱟ ᱠᱟᱛᱮ ᱛᱟᱨᱯᱚᱨ ᱟᱵᱟᱨ ᱦᱤᱡᱩᱜ ᱠᱟᱱᱟᱞᱤᱧ᱾ ᱱᱩᱭ ᱯᱩᱥᱤ ᱢᱟ ᱧᱮᱞ ᱞᱮᱫᱮᱭᱟ ᱯᱮ, ᱤᱧ ᱥᱟᱞᱟᱜ ᱡᱚᱢᱮᱫ ᱛᱟᱦᱮᱱᱟᱭ᱾ ᱱᱤᱛᱚᱜ ᱟᱵᱟᱨ ᱟᱡ ᱵᱟᱵᱟ ᱥᱟᱞᱟᱜ ᱢᱤᱞ ᱠᱮᱫᱮᱭᱟ᱾ ᱟᱦᱟ, ᱪᱮᱫᱠᱟ ᱮᱠᱥᱯᱨᱮᱥᱚᱱ ᱠᱟᱛᱮ ᱫᱮᱠᱷᱟᱭᱮᱫ ᱠᱟᱱᱟ᱾ ᱵᱟᱭ ᱮᱢᱟ ᱠᱟᱫᱤᱧᱟ᱾ ᱦᱳᱭ, ᱦᱟᱱᱮ, ᱦᱟᱱᱮ, ᱦᱟᱱᱮ᱾ ᱪᱮᱫᱟᱜ ᱤᱧ ᱵᱟᱝ ᱮᱢ ᱟᱠᱟᱫ ᱢᱤᱭᱟᱹᱧ ᱡᱚᱢᱟᱜ? ᱵᱷᱤᱰᱤᱭᱳ ᱠᱟᱛᱮ ᱫᱚᱦᱚ ᱠᱟᱜ ᱤᱧ, ᱡᱚᱛᱚ ᱨᱮᱠᱚᱨᱰᱤᱝ ᱢᱮᱱᱟᱜᱼᱟ᱾ ᱡᱚᱢ ᱟᱠᱟᱭ ᱵᱟᱰᱟᱭᱟᱢ, ᱯᱩᱨᱟᱹ ᱜᱚᱴᱟ ᱦᱟᱹᱠᱩ ᱡᱚᱢ ᱟᱠᱟᱭ᱾ ᱟᱵᱟᱨ ᱡᱚᱢ ᱞᱟᱹᱜᱤᱫ ᱦᱟᱹᱠᱩ᱾ ᱦᱟᱱᱮ᱾ ᱱᱮ᱾ ᱦᱚ, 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 ᱡᱚᱢ ᱢᱮ, ᱡᱚᱢ ᱢᱮ᱾ ᱪᱮᱫ ᱦᱚᱸ ᱵᱟᱝ ᱢᱮᱛᱟᱢᱟᱹᱧ᱾ ᱢᱚᱱᱮ ᱟᱹᱲᱤᱥ ᱦᱚᱪᱚ ᱠᱟᱹᱫᱤᱧᱟ᱾ ᱦᱚ, ᱦᱚ, ᱴᱷᱤᱠ ᱜᱮᱭᱟ, ᱡᱚᱢ ᱠᱟᱜ ᱢᱮ᱾ ᱵᱟᱵᱟ᱾ ᱢᱟᱱᱮ, ᱞᱟᱹᱭ ᱟᱠᱟᱫ ᱯᱮ ᱥᱮ ᱵᱟᱝᱟ, ᱯᱩᱨᱟᱹ ᱤᱧ ᱟᱭᱳ᱾ ᱤᱧ ᱟᱭᱳ ᱯᱩᱨᱟᱹ ᱪᱮᱫ ᱞᱟᱹᱭ ᱜᱮᱭᱟ ᱠᱚ, ᱞᱩᱱᱤ ᱦᱟᱹᱠᱩ ᱠᱩᱥᱤᱭᱟᱜᱼᱟᱭ, ᱱᱚᱣᱟ ᱥᱤᱲᱟ ᱥᱯᱮᱥᱟᱞᱤ᱾ ᱤᱧ ᱡᱟᱦᱟᱸᱧ ᱧᱮᱞ ᱟᱠᱟᱫᱟᱹᱧ, ᱩᱱᱤ ᱢᱟ ᱟᱹᱰᱤ ᱜᱟᱱ ᱯᱨᱚᱠᱟᱨ ᱨᱚᱠᱚᱡ, ᱜᱚᱸᱜᱷᱟ, ᱚᱱᱟ ᱠᱚ ᱠᱩᱥᱤᱜ ᱜᱮᱭᱟ᱾ ᱟᱵᱟᱨ ᱟᱹᱰᱤ ᱮᱠᱥᱯᱮᱨᱤᱢᱮᱱᱴᱟᱞ ᱨᱚᱠᱚᱡ ᱜᱚᱸᱜᱷᱟ ᱨᱮ᱾ ᱦᱳᱭ, ᱫᱮᱥᱤ ᱦᱟᱹᱠᱩ ᱠᱷᱚᱱ ᱡᱟᱹᱥᱛᱤ ᱱᱩᱲᱤ ᱦᱟᱹᱠᱩ ᱠᱩᱥᱤᱜ ᱜᱮᱭᱟ, ᱱᱩᱭ ᱦᱚᱸ ᱚᱱᱠᱟ ᱜᱮ᱾ ᱦᱳᱭ ᱛᱚ, ᱦᱚᱸ, ᱦᱚᱸ, ᱦᱚᱸ᱾ ᱟᱡ ᱵᱞᱚᱜᱤᱝ ᱟᱭ᱾ ᱦᱮᱸ᱾ ᱦᱮᱸ, ᱛᱟᱨᱯᱚᱨᱮ? ᱞᱟᱹᱭ ᱢᱮ᱾ ᱞᱟᱹᱭ ᱢᱮ᱾ ᱦᱩᱭᱱᱟ᱾ ᱤᱱᱟᱹᱜᱮ, ᱤᱱᱟᱹᱜᱮ᱾ ᱤᱱᱟᱹᱜᱮ ᱠᱟᱹᱢᱤ ᱫᱮᱠᱷᱟᱭ ᱛᱟᱢ᱾ ᱵᱩᱡᱷᱟᱹᱣ ᱠᱮᱭᱟ ᱠᱚ ᱟᱢᱟᱜ ᱠᱟᱹᱢᱤ᱾ ᱟᱨ ᱡᱚᱢ ᱠᱷᱟᱱ ᱫᱩᱲᱩᱵ ᱢᱮ᱾ ᱵᱷᱟᱹᱵᱤ ᱛᱟᱦᱮᱱᱟ ᱨᱚᱯᱚᱲᱟ, ᱪᱮᱫ ᱨᱚᱯᱚᱲᱟ, ᱠᱚᱱᱯᱷᱤᱭᱩᱡᱚᱱ᱾ ᱦᱚᱸ, ᱦᱚᱸ, ᱤᱱᱟᱹᱜᱮ, ᱤᱱᱟᱹᱜᱮ᱾ ᱮᱢᱟ, ᱤᱧ ᱴᱷᱮᱱ ᱛᱤ ᱛᱟᱦᱮᱱ ᱞᱟᱢ, ᱚᱱᱟᱜᱮ ᱡᱚᱢ᱾ ᱮ ᱦᱮ, ᱪᱮᱫ ᱚᱵᱚᱥᱛᱟ ᱱᱚᱣᱟ ᱫᱚ? ᱫᱮᱠᱷᱤ, ᱫᱮᱠᱷᱤ᱾ ᱠᱟᱴᱟ ᱨᱮᱫᱚ ᱪᱮᱫ ᱚᱵᱚᱥᱛᱟ? ᱢᱤᱫ ᱫᱤᱱ ᱤᱫᱤ ᱞᱤᱫᱤᱧ᱾ ᱦᱮᱸ᱾ ᱯᱩᱨᱟᱹ᱾ ᱤᱧ ᱢᱟ ᱯᱟᱱᱛᱮ ᱛᱟᱭᱱᱚᱢ ᱨᱮ ᱟᱨᱦᱚᱸ ᱧᱮᱞᱮᱢ, ᱛᱟᱭᱱᱚᱢ ᱥᱮᱱ᱾ ᱮ ᱦᱮ᱾ ᱪᱮᱫ ᱪᱤᱠᱟᱹ ᱠᱟᱱᱟ ᱢᱟᱢᱟ? ᱠᱷᱮᱞ ᱟᱠᱟᱢ ᱵᱟᱹᱞᱤ ᱨᱮ? ᱟᱡᱟᱫᱤ᱾ ᱫᱩ, ᱫᱩ, ᱟᱹᱨᱩᱵᱮ ᱢᱮ, ᱟᱹᱨᱩᱵᱮ ᱢᱮ᱾ ᱤᱧ ᱫᱚ ᱠᱟᱹᱴᱤᱡ ᱪᱩᱞᱩᱝ ᱵᱷᱤᱰᱤᱭᱳ ᱠᱚ ᱮᱰᱤᱴ ᱵᱟᱲᱟᱭᱮᱫ ᱛᱟᱦᱮᱱᱤᱧ, ᱟᱨ ᱟᱡ ᱵᱟᱵᱟ ᱠᱟᱹᱴᱤᱡ ᱪᱩᱞᱩᱝ ᱤᱫᱤ ᱞᱮᱫᱮᱭᱟ ᱵᱟᱦᱟᱨ ᱥᱮᱱ ᱠᱷᱮᱞ ᱞᱟᱹᱜᱤᱫ, ᱟᱨ ᱱᱩᱭᱟᱜ ᱚᱵᱚᱥᱛᱟ ᱧᱮᱞ ᱛᱟᱵᱚᱱ ᱯᱮ᱾ ᱛᱚ ᱱᱚᱜᱼᱚᱭ ᱱᱤᱛᱚᱜ ᱟᱹᱞᱤᱧ ᱵᱟᱱᱟ ᱦᱚᱲ ᱛᱮ ᱰᱤᱱᱟᱨ ᱞᱟᱹᱜᱤᱫ ᱫᱩᱲᱩᱵ ᱦᱩᱭ ᱠᱟᱱᱟᱞᱤᱧ᱾ ᱱᱚᱰᱮ ᱧᱮᱞ ᱫᱟᱲᱮᱭᱟᱜ ᱠᱟᱱᱟ ᱯᱮ, ᱦᱮᱱᱟᱝᱟᱜ ᱩᱛᱩ ᱜᱮ ᱢᱮᱱᱟᱜᱼᱟ, ᱟᱨ ᱥᱟᱶᱛᱮ ᱱᱚᱜᱼᱚᱭ ᱢᱤᱫᱴᱟᱝ ᱵᱷᱟᱡᱟ ᱵᱮᱱᱟᱣ ᱟᱠᱟᱫᱟᱹᱧ᱾ ᱟᱨ ᱵᱤᱴᱤ ᱫᱚ ᱚᱞᱨᱮᱰᱤ ᱡᱟᱹᱯᱤᱫ ᱦᱩᱭ ᱠᱟᱭ᱾ ᱮᱠᱪᱩᱭᱮᱞᱤ ᱮᱛᱚ ᱞᱟᱸᱜᱟ ᱟᱠᱟᱱᱟᱭ ᱛᱮᱦᱮᱧ ᱠᱷᱮᱞ ᱠᱷᱮᱞ ᱛᱮ ᱡᱮ ᱟᱨ ᱢᱮᱫ ᱥᱟᱞᱟ ᱵᱟᱭ ᱫᱟᱞ ᱞᱮᱱᱟᱭ᱾ ᱛᱚ ᱚᱱᱟ ᱠᱷᱟᱹᱛᱤᱨ ᱛᱮ ᱵᱤᱴᱤ ᱫᱚ ᱡᱟᱹᱯᱤᱫ ᱠᱮᱜᱼᱟ ᱟᱨ ᱟᱹᱞᱤᱧ ᱫᱚ ᱡᱚᱢ ᱟᱹᱞᱤᱧ ᱱᱤᱛᱚᱜ᱾ ᱛᱟᱨᱯᱚᱨᱮ ᱟᱹᱞᱤᱧ ᱦᱚᱸ ᱡᱚᱢ ᱠᱟᱛᱮ ᱡᱟᱹᱯᱤᱫ ᱟᱹᱞᱤᱧ᱾ ᱛᱚ ᱪᱚᱞᱚ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱟᱞᱮ ᱯᱟᱥᱴᱟ ᱠᱷᱚᱱ ᱥᱟᱹᱜᱩᱱ ᱧᱤᱫᱟᱹ ᱟᱨ ᱵᱤᱴᱤ ᱯᱟᱥᱴᱟ ᱠᱷᱚᱱ ᱦᱚᱸ ᱥᱟᱹᱜᱩᱱ ᱧᱤᱫᱟᱹ᱾ ᱴᱟᱴᱟ, ᱵᱟᱭ ᱵᱟᱭ᱾